ᱵᱟᱝ, ᱢᱟᱲᱟᱝ ᱥᱮᱫ᱾ ᱥᱚᱛᱛᱤ? ᱥᱚᱛᱛᱤ᱾ ᱟᱪᱪᱷᱟ, ᱟᱪᱪᱷᱟ᱾ ᱡᱚᱦᱟᱨ ᱜᱮ ᱥᱟᱱᱟᱢ ᱠᱚᱜᱮ᱾ ᱥᱟᱱᱟᱢ ᱠᱚᱜᱮ ᱡᱚᱦᱟᱨ᱾ ᱟᱪᱪᱷᱟ, ᱱᱚᱝᱠᱟ ᱠᱚ ᱱᱚᱣᱟ ᱵᱷᱤᱰᱤᱭᱳ ᱠᱚ ᱧᱮᱞᱮᱫ ᱛᱟᱢᱟ ᱥᱮ ᱥᱟᱱᱟᱢ ᱠᱚᱜᱮ ᱥᱟᱯᱳᱨᱴ ᱮᱫ ᱞᱟᱝᱟ ᱠᱚ, ᱟᱨ ᱪᱮᱫ ᱞᱮᱠᱟᱢ ᱵᱩᱡᱷᱟᱹᱣ ᱮᱫᱟ ᱟᱢ? ᱟᱹᱰᱤ ᱨᱟᱹᱥᱠᱟᱹ᱾ ᱟᱹᱰᱤ ᱨᱟᱹᱥᱠᱟᱹ? ᱤ ᱵᱟᱵᱟ, ᱥᱚᱛᱛᱤ ᱥᱚᱛᱛᱤ ᱥᱮ ᱪᱮᱫ? ᱥᱚᱛᱛᱤ ᱥᱚᱛᱛᱤ᱾ ᱟᱨ ᱱᱚᱝᱠᱟ ᱜᱮᱛᱮ ᱢᱟᱲᱟᱝ ᱥᱮᱫ ᱮᱢ ᱞᱟᱦᱟ ᱪᱟᱞᱟᱜᱼᱟ ᱥᱮ ᱛᱟᱭᱱᱚᱢ ᱥᱮᱫ ᱡᱟᱛᱮ ᱠᱚ ᱟᱬᱜᱚ ᱢᱮ? ᱵᱟᱝ, ᱢᱟᱲᱟᱝ ᱥᱮᱫ᱾ ᱥᱚᱛᱛᱤ? ᱥᱚᱛᱛᱤ᱾ ᱟᱪᱪᱷᱟ, ᱟᱪᱪᱷᱟ᱾ ᱵᱟᱹᱦᱩᱭ ᱞᱟᱹᱭᱫᱟᱭ ᱡᱟᱛᱮ ᱢᱟᱲᱟᱝ ᱥᱮᱫ ᱞᱤᱧ ᱞᱟᱦᱟ ᱫᱟᱲᱮᱭᱟᱜ ᱢᱟ, ᱦᱮᱸ ᱥᱮ? ᱟᱨ ᱚᱱᱠᱟᱜᱮ ᱢᱟᱱᱮ ᱜᱚᱲᱚ ᱥᱚᱯᱚᱦᱚᱫ ᱮᱢᱟᱞᱤᱧ ᱯᱮ, ᱦᱮᱸ ᱵᱟᱝ? ᱥᱟᱱᱟᱢ ᱠᱚᱜᱮ᱾ ᱟᱨ ᱱᱚᱣᱟ ᱜᱮᱞᱤᱧ ᱞᱟᱹᱭ ᱦᱚᱪᱚᱭᱮᱫᱟ, ᱦᱮᱸ ᱥᱮ? ᱦᱳᱭ᱾ ᱥᱟᱹᱨᱤ ᱛᱚ? ᱟᱹᱰᱤ ᱨᱟᱹᱥᱠᱟᱹ, ᱦᱮᱸ? ᱟᱪᱪᱷᱟ᱾ ᱟᱨ ᱱᱚᱣᱟ ᱠᱚ ᱵᱟᱨᱮ ᱛᱮᱜᱮ ᱠᱤᱪᱷᱩ ᱞᱟᱹᱭ ᱦᱩᱭᱩᱜ ᱠᱟᱱ ᱛᱟᱦᱮᱱᱟ᱾ ᱟᱨ ᱵᱷᱤᱰᱤᱭᱳ ᱥᱮᱨᱚᱠᱚᱢᱟᱜ ᱵᱟᱹᱞᱤᱧ ᱟᱹᱜᱩ ᱫᱟᱲᱮᱭᱟᱜ ᱠᱟᱱᱟ, ᱦᱮᱸ ᱥᱮ? ᱟᱨ ᱟᱹᱜᱩ ᱞᱤᱧ ᱪᱮᱥᱴᱟᱭᱟ, ᱦᱮᱸ ᱥᱮ? ᱟᱨ ᱪᱮᱫ ᱯᱮ ᱞᱟᱹᱭᱟ, ᱚᱱᱟ ᱵᱟᱹᱦᱩ ᱟᱸᱫᱷᱟᱨ ᱵᱟᱝ ᱦᱩᱭᱩᱜ ᱠᱟᱱ ᱛᱟᱭᱟ, ᱟᱸᱫᱷᱟᱨ ᱫᱚ ᱦᱩᱭ ᱠᱟᱱ ᱛᱟᱭᱟ, ᱟᱥᱚᱞᱮ ᱯᱷᱤᱝᱜᱟᱨ ᱯᱨᱤᱱᱴ ᱵᱟᱝ ᱦᱳᱭ, ᱯᱷᱤᱝᱜᱟᱨ ᱯᱨᱤᱱᱴ ᱠᱟᱹᱴᱤᱡ ᱰᱤᱥᱴᱟᱵᱚᱜ ᱠᱟᱱ ᱛᱟᱦᱮᱱᱟ᱾ ᱱᱚᱜᱼᱚᱭ ᱛᱮᱦᱮᱧ ᱜᱮᱞᱤᱧ ᱪᱟᱞᱟᱣ ᱞᱮᱱ ᱛᱟᱦᱮᱱᱟ ᱟᱨ ᱞᱤᱧ ᱟᱹᱜᱩ ᱠᱮᱫᱟ᱾ ᱟᱨ ᱚᱱᱟ ᱠᱚ ᱡᱚᱛᱚ ᱦᱩᱭ ᱠᱟᱱᱟ, ᱚᱱᱟ ᱠᱚᱛᱮ ᱦᱚᱸᱛᱚ ᱠᱩᱥᱤ᱾ ᱟᱪᱪᱷᱟ, ᱟᱪᱪᱷᱟ, ᱟᱯᱮ ᱡᱩᱫᱤ ᱯᱮ ᱛᱟᱦᱮᱱᱟ ᱟᱹᱞᱤᱧ ᱥᱟᱶᱛᱮ, ᱥᱮ ᱱᱚᱝᱠᱟ ᱜᱚᱲᱚ ᱥᱚᱯᱚᱦᱚᱫ ᱯᱮ ᱮᱢᱚᱜᱼᱟ, ᱥᱟᱱᱟᱢ ᱠᱤᱪᱷᱩ ᱜᱮ ᱦᱩᱭᱩᱜᱼᱟ, ᱦᱮᱸ ᱵᱟᱝ? ᱟᱨ ᱱᱚᱝᱠᱟ ᱜᱮ ᱛᱟᱦᱚᱞᱮ ᱵᱷᱟᱜᱮ ᱛᱟᱦᱮᱱ ᱯᱮ ᱟᱯᱮ ᱦᱚᱸ, ᱟᱨ ᱟᱹᱞᱤᱧ ᱦᱚᱸ ᱵᱷᱟᱜᱮ ᱜᱮᱞᱤᱧ ᱛᱟᱦᱮᱱᱟ᱾ ᱦᱮᱸ, ᱦᱮᱸ, ᱥᱟᱱᱟᱢ ᱠᱚᱜᱮ ᱡᱚᱦᱟᱨ᱾ ᱡᱚᱦᱟᱨ᱾